ᱡᱚᱛᱚ ᱠᱚ ᱥᱟᱹᱜᱩᱱ ᱱᱮᱣᱛᱟ ᱥᱟᱞᱟᱜ ᱤᱧ ᱟᱛᱟᱝ ᱫᱟᱨᱟᱢᱮᱫ ᱯᱮᱭᱟ᱾ ᱟᱨᱦᱚᱸ ᱵᱚᱱ ᱧᱟᱯᱟᱢᱮᱱᱟ᱾ ᱟᱢ ᱫᱚ ᱛᱤᱥ ᱠᱷᱚᱡ ᱤᱥᱥᱚᱨ ᱠᱷᱚᱱᱮᱢ ᱫᱟᱹᱲ ᱵᱟᱲᱟᱭᱮᱫᱟ? ᱟᱨ ᱪᱮᱫᱟᱜ ᱮᱢ ᱫᱟᱹᱲ ᱵᱟᱲᱟᱭᱮᱫᱟ? ᱪᱮᱫ ᱟᱢ ᱫᱚ ᱤᱥᱥᱚᱨ ᱵᱮᱜᱚᱨ ᱢᱚᱡᱽ ᱡᱤᱝᱜᱤᱢ ᱵᱮᱱᱟᱣ ᱫᱟᱲᱮᱭᱟᱜᱼᱟ? ᱜᱩᱯᱤᱭᱤᱡ ᱵᱮᱜᱚᱨ ᱥᱩᱞᱩᱠ ᱱᱤᱨᱟᱹᱭ ᱛᱮᱢ ᱛᱟᱦᱮᱸ ᱫᱟᱲᱮᱭᱟᱜᱼᱟ? ᱵᱟᱝ, ᱛᱤᱥ ᱨᱮᱜᱮ ᱵᱟᱝ᱾ ᱢᱤᱫ ᱫᱤᱱ ᱢᱤᱫᱴᱮᱱ ᱵᱷᱤᱰᱤ ᱜᱩᱯᱤᱭᱤᱡ ᱫᱚ ᱟᱡᱨᱮᱱ ᱵᱷᱤᱰᱤ ᱠᱚ ᱜᱩᱯᱤᱭᱮ ᱤᱫᱤ ᱠᱮᱫ ᱠᱚᱣᱟ᱾ ᱢᱮᱱᱠᱷᱟᱱ ᱢᱤᱫᱴᱮᱱ ᱵᱷᱤᱰᱤ ᱫᱚ ᱟᱡᱨᱮᱱ ᱜᱩᱯᱤᱭᱤᱡ ᱵᱟᱭ ᱠᱩᱥᱤᱭᱟᱭ ᱠᱟᱱ ᱛᱟᱦᱮᱸ ᱠᱟᱱᱟ᱾ ᱩᱱᱤ ᱵᱷᱤᱰᱤ ᱫᱚᱭ ᱢᱮᱱᱮᱫ ᱛᱟᱦᱮᱸ ᱠᱟᱱᱟ, "ᱤᱧᱨᱮᱱ ᱜᱩᱯᱤᱭᱤᱡ ᱫᱚ ᱵᱟᱭ ᱵᱷᱟᱹᱜᱤᱭᱟ, ᱪᱮᱫᱟᱜ ᱡᱮ ᱫᱤᱱᱟᱹᱢ ᱜᱮ ᱨᱚᱦᱚᱲ ᱡᱟᱭᱜᱟ ᱛᱮ ᱟᱹᱛᱤᱧᱮ ᱤᱫᱤᱭᱤᱫᱤᱧ ᱠᱟᱱᱟ᱾" ᱚᱱᱟ ᱤᱭᱟᱹᱛᱮ ᱩᱱᱤ ᱵᱷᱤᱰᱤ ᱫᱚ ᱵᱷᱤᱰᱤ ᱫᱚᱞ ᱟᱨ ᱟᱡᱨᱮᱱ ᱜᱩᱯᱤᱭᱤᱡ ᱵᱟᱹᱜᱤ ᱠᱟᱛᱮ ᱮᱴᱟᱜ ᱥᱮᱫ ᱮ ᱫᱟᱹᱲ ᱠᱮᱫᱟ᱾ 2 ᱥᱟᱞ ᱛᱟᱭᱚᱢ ᱵᱷᱤᱰᱤ ᱜᱩᱯᱤᱭᱤᱡ ᱫᱚ ᱛᱤᱱᱨᱮ ᱩᱱᱤ ᱵᱷᱤᱰᱤᱭᱮ ᱧᱮᱞ ᱧᱟᱢ ᱠᱮᱫᱮᱭᱟ ᱚᱱᱟ ᱵᱩᱨᱩ ᱰᱚᱸᱰᱷᱚᱨ ᱨᱮ, ᱟᱨᱮ ᱩᱨᱩᱢ ᱧᱟᱢ ᱠᱮᱫᱮ ᱛᱮ ᱢᱟᱭᱟ ᱦᱮᱡ ᱟᱫᱮᱭᱟ᱾ ᱪᱮᱫᱟᱜ ᱡᱮ ᱞᱟᱹᱴᱩ ᱞᱟᱹᱴᱩ ᱩᱵ ᱛᱮ ᱩᱱᱤᱭᱟᱜ ᱦᱚᱲᱢᱚ ᱫᱚ ᱦᱟᱢᱟᱞ ᱪᱟᱵᱟ ᱞᱮᱱ ᱛᱟᱭᱟ ᱟᱨ ᱢᱚᱡᱽ ᱛᱮ ᱵᱟᱭ ᱛᱟᱲᱟᱢ ᱫᱟᱲᱮᱭᱟᱜ ᱠᱟᱱ ᱛᱟᱦᱮᱸ ᱠᱟᱱᱟ᱾ ᱦᱚᱲᱢᱚ ᱦᱚᱸ ᱟᱹᱰᱤ ᱟᱸᱴ ᱦᱟᱢᱟᱞ ᱞᱮᱱ ᱛᱟᱭᱟ ᱡᱚᱢ ᱡᱚᱢ ᱛᱮ᱾ ᱟᱵᱚ ᱢᱤᱢᱤᱫ ᱢᱟᱱᱣᱟ ᱠᱚᱦᱚᱸ ᱟᱭᱢᱟ ᱥᱩᱢᱚᱭ ᱟᱵᱚᱨᱮᱱ ᱤᱥᱥᱚᱨ ᱵᱟᱵᱟ ᱵᱟᱹᱜᱤ ᱠᱟᱛᱮᱫ ᱮᱴᱟᱜ ᱥᱮᱫ ᱵᱚᱱ ᱫᱟᱹᱲ ᱮᱫᱟ ᱟᱨ ᱤᱥᱥᱚᱨ ᱵᱤᱨᱩᱫᱷ ᱟᱭᱢᱟ ᱵᱚᱱ ᱱᱟᱹᱞᱤᱥ ᱮᱫᱟ᱾ "ᱵᱤᱱᱛᱤ ᱵᱟᱢ ᱟᱸᱡᱚᱢᱮᱫ ᱛᱤᱧᱟ ᱤᱥᱥᱚᱨ ᱵᱟᱵᱟ, ᱤᱧ ᱨᱮᱱ ᱜᱷᱟᱨᱚᱸᱡᱽ ᱨᱮᱱ ᱦᱚᱲ ᱠᱚᱫᱚ ᱵᱷᱚᱨᱫᱟᱱ ᱥᱟᱹᱦᱟᱹᱭ ᱵᱟᱢ ᱮᱢ ᱟᱠᱟᱫ ᱠᱚᱣᱟ, ᱤᱧᱟᱹᱜ ᱡᱤᱝᱜᱤ ᱞᱟᱹᱜᱤᱫ ᱫᱚ ᱪᱮᱫ ᱦᱚᱸ ᱵᱷᱟᱜᱮᱭᱟᱜ ᱵᱟᱢ ᱪᱤᱠᱟᱹᱣ ᱟᱠᱟᱫᱟ", ᱱᱚᱝᱠᱟ ᱢᱮᱱ ᱠᱟᱛᱮᱫ ᱟᱭᱢᱟ ᱵᱚᱱ ᱱᱟᱹᱞᱤᱥᱮᱫ ᱠᱟᱱᱟ ᱤᱥᱥᱚᱨ ᱵᱤᱨᱩᱫᱷ ᱛᱮ᱾ ᱟᱨ ᱱᱚᱝᱠᱟ ᱞᱮᱠᱟᱛᱮ ᱟᱵᱚ ᱫᱚ ᱤᱥᱥᱚᱨ ᱵᱟᱵᱟ ᱠᱷᱚᱱ ᱵᱚᱱ ᱥᱟᱺᱜᱤᱧᱚᱜ ᱠᱟᱱᱟ ᱟᱨ ᱱᱚᱝᱠᱟ ᱞᱮᱠᱟᱛᱮ ᱟᱵᱚᱣᱟᱜ ᱱᱩᱠᱥᱟᱱ ᱦᱩᱭᱩᱜ ᱠᱟᱱ ᱛᱟᱵᱚᱱᱟ᱾ ᱤᱥᱥᱚᱨᱟᱜ ᱫᱚ ᱞᱳᱠᱥᱟᱱ ᱵᱟᱝ ᱦᱩᱭᱩᱜ ᱠᱟᱱᱟ, ᱢᱮᱱᱠᱷᱟᱱ ᱟᱵᱚᱣᱟᱜ ᱜᱮ᱾ ᱢᱟᱹᱛᱤᱭᱟᱜ ᱵᱷᱟᱜᱮ ᱥᱚᱢᱵᱟᱫ 11 ᱦᱟᱹᱴᱤᱧ 28 ᱨᱮ ᱤᱥᱥᱚᱨ ᱵᱟᱵᱟᱭ ᱢᱮᱱᱮᱫ ᱞᱮᱠᱟ, ᱟᱵᱚ ᱫᱚ ᱞᱟᱸᱜᱟ ᱟᱨ ᱵᱩᱡᱷᱟ ᱛᱮᱵᱚᱱ ᱛᱮᱱ ᱪᱟᱵᱟᱜ ᱠᱟᱱᱟ᱾ ᱞᱩᱠᱟᱜ ᱵᱷᱟᱜᱮ ᱥᱚᱢᱵᱟᱫ 15 ᱦᱟᱹᱴᱤᱧ ᱩᱰᱟᱹᱣ ᱪᱟᱲ ᱦᱚᱯᱚᱱ ᱞᱮᱠᱟ ᱟᱵᱚ ᱫᱚ ᱟᱵᱚᱣᱟᱜ ᱨᱩᱠᱷᱤᱭᱟᱹ ᱵᱚᱱ ᱟᱫ ᱮᱫ ᱠᱟᱱᱟ ᱟᱨ ᱥᱩᱠᱨᱤ ᱥᱚᱸᱜᱮ ᱵᱚᱱ ᱜᱟᱛᱮᱜ ᱠᱟᱱᱟ᱾ ᱦᱟᱺᱰᱤ ᱧᱩ ᱵᱩᱞ ᱟᱨ ᱠᱩᱥᱵᱤ ᱠᱚ ᱥᱟᱞᱟᱜ ᱵᱚᱱ ᱜᱟᱛᱮᱜ ᱠᱟᱱᱟ, ᱞᱚᱴ ᱜᱷᱩᱴᱤᱭ ᱫᱟᱵᱚᱱ᱾ ᱡᱚᱦᱚᱱᱟᱜ ᱵᱷᱟᱜᱮ ᱥᱚᱢᱵᱟᱫ 15 ᱦᱟᱹᱴᱤᱧ ᱨᱮ ᱤᱥᱥᱚᱨ ᱵᱟᱵᱟ ᱫᱚ ᱡᱤᱥᱩ ᱥᱚᱸᱜᱮ ᱡᱚᱲᱟᱣ ᱛᱟᱦᱮᱸ ᱠᱟᱛᱮᱫ ᱟᱵᱚ ᱥᱟᱹᱨᱤ ᱡᱚ ᱵᱟᱦᱟ ᱞᱟᱹᱜᱤᱫ ᱮ ᱱᱮᱣᱛᱟᱭᱮᱫ ᱵᱚᱱ ᱠᱟᱱᱟ᱾ ᱮᱱᱛᱮ ᱤᱥᱥᱚᱨ ᱵᱟᱵᱟ ᱜᱮ ᱥᱟᱹᱨᱤ ᱪᱟᱪᱟᱥᱤᱡ ᱫᱚ, ᱩᱱᱤ ᱵᱮᱜᱚᱨ ᱟᱵᱚ ᱫᱚ ᱚᱦᱚ ᱜᱮᱵᱚᱱ ᱡᱚ ᱵᱟᱦᱟ ᱫᱟᱲᱮᱭᱟᱜᱼᱟ᱾ ᱡᱤᱝᱜᱤ ᱨᱮ ᱢᱚᱡᱟᱜ ᱫᱚ ᱵᱟᱝ ᱦᱩᱭᱩᱜ ᱛᱟᱵᱚᱱᱟ᱾ ᱡᱚᱦᱚᱱᱟᱜ ᱵᱷᱟᱜᱮ ᱥᱚᱢᱵᱟᱫ 10 ᱦᱟᱹᱴᱤᱧ ᱨᱮ ᱡᱤᱥᱩ ᱟᱵᱚᱭ ᱫᱤᱥᱟᱹ ᱚᱪᱚᱭᱮᱫ ᱵᱚᱱ ᱞᱮᱠᱟ, ᱤᱧ ᱜᱮ ᱵᱷᱟᱜᱮ ᱜᱩᱯᱤᱭᱤᱡ ᱫᱚ᱾ ᱟᱢ ᱫᱚ ᱤᱥᱥᱚᱨ ᱠᱷᱚᱱᱮᱢ ᱥᱟᱺᱜᱤᱧᱚᱜ ᱨᱮᱭᱟᱜ ᱟᱭᱢᱟ ᱠᱟᱨᱚᱱ ᱛᱟᱦᱮᱸ ᱫᱟᱲᱮᱭᱟᱜᱼᱟ᱾ ᱯᱟᱹᱦᱤᱞᱟᱜ ᱫᱚ, ᱟᱢ ᱫᱚ ᱟᱢᱨᱮᱱ ᱜᱩᱯᱤ ᱢᱚᱡᱽ ᱛᱮ ᱵᱟᱢ ᱵᱩᱡᱷᱟᱹᱣ ᱫᱟᱲᱮ ᱟᱠᱟᱫᱮᱭᱟ, ᱤᱥᱥᱚᱨ ᱢᱚᱡᱽ ᱛᱮ ᱵᱟᱢ ᱵᱟᱰᱟᱭ ᱟᱠᱟᱫᱮᱭᱟ᱾ ᱫᱚᱥᱟᱨᱟᱜ ᱠᱟᱨᱚᱱ ᱫᱚ, ᱟᱢ ᱫᱚ ᱥᱟᱨᱛᱷᱚᱵᱟᱡᱽ ᱦᱚᱲ ᱠᱟᱱᱟᱢ᱾ ᱟᱢᱟᱜ ᱰᱟᱦᱟᱨ ᱨᱮᱜᱮ ᱪᱟᱞᱟᱜ ᱮᱢ ᱠᱷᱚᱡᱟ, ᱟᱢᱟᱜ ᱤᱪᱪᱷᱟ ᱜᱮ ᱯᱩᱨᱟᱹᱱᱮᱢ ᱢᱮᱱ ᱡᱚᱝᱟ᱾ ᱡᱟᱠᱚᱵᱟᱜ ᱯᱩᱛᱷᱤ ᱞᱮᱠᱟ, ᱟᱢ ᱫᱚ ᱮᱠᱮᱱ ᱟᱢ ᱞᱟᱹᱜᱤᱫ ᱜᱮᱢ ᱵᱤᱱᱛᱤ ᱡᱚᱝᱟ᱾ ᱛᱮᱥᱟᱨᱟᱜ ᱠᱟᱨᱚᱱ ᱫᱚ ᱠᱟᱱᱟ, ᱟᱢ ᱫᱚᱢ ᱱᱟᱹᱠᱞᱤ ᱵᱷᱤᱰᱤ ᱠᱟᱱᱟ, ᱤᱥᱥᱚᱨᱟᱜ ᱟᱲᱟᱝ ᱵᱟᱢ ᱟᱸᱡᱚᱢ ᱮᱫᱟ, ᱪᱮᱫᱟᱜ ᱡᱮ ᱟᱢ ᱫᱚ ᱟᱥᱚᱞ ᱵᱷᱤᱰᱤ ᱫᱚᱢ ᱵᱟᱝ ᱠᱟᱱᱟ᱾ ᱚᱱᱟ ᱤᱭᱟᱹᱛᱮ ᱟᱢ ᱫᱚ ᱤᱥᱥᱚᱨ ᱠᱷᱚᱱᱮᱢ ᱥᱟᱺᱜᱤᱧ ᱟᱠᱟᱱ ᱠᱷᱟᱱ, ᱟᱢ ᱫᱚ ᱤᱥᱥᱚᱨ ᱴᱷᱮᱱ ᱨᱩᱣᱟᱹᱲ ᱦᱤᱡᱩᱜ ᱢᱮ ᱩᱥᱟᱹᱨᱟ ᱛᱮᱜᱮ᱾ ᱟᱨ ᱥᱮᱨᱮᱧ ᱠᱚ ᱯᱩᱛᱷᱤ ᱨᱮᱭᱟᱜ 63 ᱦᱟᱹᱴᱤᱧ ᱨᱮᱭ ᱞᱟᱹᱭᱮᱫ ᱠᱟᱱ ᱞᱮᱠᱟ, ᱟᱢ ᱫᱚ ᱤᱥᱥᱚᱨ ᱵᱟᱵᱟ ᱞᱟᱹᱭᱟᱭ ᱢᱮ, ᱮ ᱤᱥᱥᱚᱨ ᱵᱟᱵᱟ, ᱟᱢ ᱜᱮ ᱤᱧ ᱨᱮᱱ ᱤᱥᱥᱚᱨ ᱫᱚ, ᱤᱧ ᱫᱚ ᱟᱢᱤᱧ ᱥᱮᱸᱫᱽᱨᱟᱭᱮᱫ ᱢᱮ ᱠᱟᱱᱟ᱾ ᱟᱢ ᱞᱟᱹᱜᱤᱫ ᱤᱧᱟᱹᱜ ᱡᱤᱣᱤ ᱫᱚ ᱛᱮᱛᱟᱝᱚᱜ ᱠᱟᱱ ᱛᱤᱧᱟ ᱤᱥᱚᱨ ᱵᱟᱵᱟ᱾ ᱤᱧᱟᱹᱜ ᱦᱚᱲᱢᱚ ᱫᱚ ᱟᱢ ᱞᱟᱹᱜᱤᱫ ᱞᱚᱲᱟᱜ ᱠᱟᱱ ᱛᱤᱧᱟ᱾ ᱫᱟᱜ ᱵᱮᱜᱚᱨ ᱢᱤᱫᱴᱮᱱ ᱠᱷᱟᱸᱜᱚᱲ ᱚᱛ ᱞᱮᱠᱟᱧ ᱦᱩᱭ ᱟᱠᱟᱱᱟ ᱤᱥᱚᱨ ᱵᱟᱵᱟ᱾ ᱟᱢᱟᱜ ᱵᱤᱱ ᱢᱩᱪᱟᱹᱫ ᱫᱩᱞᱟᱹᱲ ᱫᱚ ᱮᱱᱛᱮ ᱡᱤᱣᱤ ᱠᱷᱚᱱ ᱦᱚᱸ ᱥᱚᱨᱚᱥ ᱜᱮᱭᱟ᱾ ᱤᱧᱟᱹᱜ ᱞᱩᱴᱤ ᱠᱤᱱ ᱫᱚ ᱟᱢᱮ ᱥᱟᱨᱦᱟᱣ ᱢᱮᱭᱟ᱾ ᱤᱧ ᱫᱚ ᱡᱤᱣᱮᱫ ᱵᱷᱳᱨ ᱟᱢᱤᱧ ᱥᱟᱨᱦᱟᱣ ᱢᱮᱭᱟ᱾ ᱟᱢ ᱧᱩᱛᱩᱢ ᱛᱮ ᱤᱧ ᱫᱚ ᱤᱧᱟᱹᱜ ᱛᱤ ᱠᱤᱱᱤᱧ ᱛᱩᱞᱟ ᱟᱨ ᱟᱢᱟᱜ ᱢᱚᱦᱤᱢᱟᱧ ᱧᱩᱢᱟ᱾ ᱤᱧᱟᱹᱜ ᱢᱚᱪᱟ ᱫᱚ ᱨᱟᱹᱥᱠᱟᱹ ᱥᱮᱨᱮᱧ ᱛᱮᱭᱮ ᱥᱟᱨᱦᱟᱣ ᱢᱮᱭᱟ᱾ ᱤᱧ ᱫᱚ ᱤᱧᱟᱹᱜ ᱟᱴᱮᱫ ᱨᱮ ᱟᱢᱤᱧ ᱫᱤᱥᱟᱹ ᱢᱮᱭᱟ ᱟᱨ ᱜᱤᱛᱤᱡ ᱯᱚᱦᱚᱨ ᱨᱮ ᱟᱢ ᱵᱟᱵᱚᱛ ᱨᱮᱧ ᱜᱟᱸᱰᱚᱱ ᱡᱚᱝᱟ ᱤᱥᱚᱨ ᱵᱟᱵᱟ᱾ ᱮᱱᱛᱮ ᱟᱢ ᱫᱚ ᱤᱧᱟᱹᱜ ᱜᱚᱲᱚᱭᱮᱢ ᱛᱟᱦᱮᱸ ᱦᱮᱡ ᱟᱠᱟᱱ ᱛᱤᱧᱟ᱾ ᱟᱢᱟᱜ ᱯᱷᱟᱹᱠᱲᱟᱹ ᱩᱢᱩᱞ ᱨᱮ ᱤᱧ ᱫᱚᱧ ᱦᱩᱞᱟᱹᱥ ᱢᱚᱝᱜᱚᱱᱚᱜ ᱠᱟᱱᱟ ᱤᱥᱚᱨ ᱵᱟᱵᱟ᱾ ᱮᱱᱛᱮ ᱟᱢ ᱫᱚ ᱡᱟᱣᱜᱮᱢ ᱜᱚᱲᱚ ᱟᱠᱟᱫᱤᱧᱟ᱾ ᱥᱮᱨᱮᱧ ᱠᱚ ᱯᱩᱛᱷᱤ ᱨᱮᱭᱟᱜ 23 ᱦᱟᱹᱴᱤᱧ ᱨᱮᱭ ᱞᱟᱹᱭᱮᱫ ᱠᱟᱱ ᱞᱮᱠᱟ, ᱤᱥᱥᱚᱨ ᱵᱟᱵᱟ ᱜᱮ ᱟᱢᱨᱮᱱ ᱥᱟᱹᱨᱤ ᱜᱩᱯᱤᱭᱤᱡ ᱢᱮᱱᱛᱮ ᱟᱸᱜᱚᱪ ᱮᱢ᱾ ᱯᱨᱚᱵᱷᱩ ᱫᱚᱭ ᱤᱧᱨᱮᱱ ᱜᱩᱯᱤᱭᱤᱡ ᱠᱟᱱᱟ, ᱤᱧ ᱫᱚ ᱪᱮᱫ ᱛᱮᱦᱚᱸ ᱵᱟᱹᱧ ᱚᱵᱷᱟᱵᱚᱜ ᱠᱟᱱᱟ᱾ ᱩᱱᱤ ᱫᱚ ᱞᱮᱜᱮᱡ ᱞᱮᱜᱮᱡ ᱜᱷᱟᱥ ᱟᱱᱟᱜ ᱪᱚᱨᱚᱴ ᱨᱮᱭᱮ ᱟᱰᱟᱭᱤᱫᱤᱧ ᱠᱟᱱᱟ᱾ ᱨᱤᱲᱤᱢ ᱡᱷᱟᱨᱱᱟ ᱫᱟᱜ ᱴᱷᱮᱱᱮ ᱥᱩᱛᱩᱜ ᱤᱫᱤᱭᱤᱫᱤᱧ ᱠᱟᱱᱟ᱾ ᱚᱸᱰᱮ ᱜᱮ ᱩᱱᱤ ᱫᱚ ᱤᱧᱟᱹᱜ ᱡᱤᱣᱤᱭᱮ ᱡᱤᱭᱟᱹᱲᱮᱫ ᱠᱟᱱ ᱛᱤᱧᱟ᱾ ᱩᱱᱤ ᱫᱚ ᱟᱭᱟᱜ ᱧᱩᱛᱩᱢ ᱤᱭᱟᱹᱛᱮ ᱫᱷᱚᱨᱚᱢ ᱦᱚᱨ ᱨᱮᱭᱮ ᱟᱹᱭᱩᱨᱤᱫᱤᱧ ᱠᱟᱱᱟ᱾ ᱫᱷᱩᱸᱛ ᱱᱟᱞᱟ ᱨᱮᱧ ᱛᱟᱲᱟᱢ ᱨᱮᱦᱚᱸ ᱪᱮᱫ ᱵᱟᱹᱲᱤᱡᱟᱜ ᱦᱚᱸ ᱵᱟᱹᱧ ᱵᱚᱛᱚᱨᱟᱜ ᱠᱟᱱᱟ᱾ ᱟᱢ ᱫᱚ ᱮᱱᱛᱮ ᱤᱧ ᱥᱟᱶᱛᱮ ᱢᱮᱱᱟᱢᱟ ᱤᱥᱥᱚᱨ ᱵᱟᱵᱟ᱾ ᱟᱢᱟᱜ ᱴᱷᱮᱸᱜᱟ ᱟᱨ ᱯᱟᱭᱲᱟ ᱛᱮ ᱡᱤᱣᱤᱢ ᱠᱷᱟᱹᱛᱤᱨᱮᱫ ᱛᱤᱧᱟ ᱤᱥᱥᱚᱨ ᱵᱟᱵᱟ᱾ ᱤᱧ ᱨᱮᱱ ᱵᱟᱹᱭᱨᱤ ᱠᱚ ᱵᱤᱨᱩᱫᱷ ᱛᱮ ᱟᱢ ᱜᱮᱢ ᱛᱤᱸᱜᱩᱱ ᱠᱟᱱᱟ ᱤᱥᱥᱚᱨ ᱵᱟᱵᱟ᱾ ᱤᱧᱟᱹᱜ ᱡᱤᱭᱚᱱ ᱨᱮᱭᱟᱜ ᱥᱟᱱᱟᱢ ᱫᱤᱱ ᱨᱮ ᱟᱢᱟᱜ ᱫᱟᱭᱟ ᱟᱨ ᱢᱟᱭᱟ ᱠᱤᱱᱮ ᱯᱟᱸᱡᱟ ᱟᱹᱜᱩᱭᱤᱫᱤᱧ ᱠᱟᱱᱟ ᱤᱥᱥᱚᱨ ᱵᱟᱵᱟ᱾ ᱤᱧ ᱫᱚ ᱯᱨᱚᱵᱷᱩᱣᱟᱜ ᱚᱲᱟᱜ ᱨᱮ ᱡᱟᱭᱡᱩᱜᱽ ᱦᱟᱹᱵᱤᱡ ᱤᱧ ᱛᱟᱦᱮᱱᱟ᱾ ᱤᱥᱟᱭᱟᱥ ᱱᱟᱹᱵᱤᱭᱟᱜ ᱯᱩᱛᱷᱤ 49 ᱚᱫᱷᱭᱟᱭ 14 ᱠᱷᱚᱡ ᱮ ᱢᱮᱱᱮᱫ ᱞᱮᱠᱟ, ᱟᱵᱚ ᱫᱚ ᱟᱭᱢᱟ ᱥᱚᱢᱚᱭ ᱦᱩᱫᱤᱥ ᱮᱫᱟ ᱵᱚᱱ, ᱤᱥᱥᱚᱨ ᱵᱟᱵᱟ ᱫᱚᱭ ᱵᱟᱹᱜᱤ ᱟᱠᱟᱫᱤᱧᱟ, ᱤᱧ ᱨᱮᱱ ᱯᱨᱚᱵᱷᱩ ᱫᱚ ᱤᱧ ᱫᱚᱭ ᱦᱤᱲᱤᱧ ᱥᱟ ᱠᱤᱫᱤᱧᱟ᱾ ᱤᱥᱥᱚᱨ ᱵᱟᱵᱟ ᱫᱚ ᱟᱵᱚ ᱠᱮᱴᱮᱡ ᱛᱮᱭ ᱫᱤᱥᱟᱹ ᱚᱪᱚᱭᱮᱫ ᱵᱚᱱ ᱠᱟᱱᱟ᱾ ᱪᱮᱫ ᱢᱤᱫᱴᱮᱱ ᱢᱟᱹᱭᱡᱩ ᱫᱚ ᱟᱡ ᱨᱮᱱ ᱱᱩᱱᱩ ᱜᱤᱫᱽᱨᱟᱹᱭᱮ ᱦᱤᱲᱤᱧ ᱫᱟᱲᱮ ᱠᱮᱭᱟ? ᱥᱮ ᱟᱡ ᱯᱩᱠᱷᱤ ᱨᱮᱱ ᱦᱚᱯᱚᱱ ᱞᱟᱹᱜᱤᱫ ᱫᱟᱭᱟ ᱢᱟᱭᱟ ᱵᱟᱝ ᱛᱟᱦᱮᱱ ᱛᱟᱭᱟ? ᱡᱩᱫᱤ ᱱᱩᱠᱩ ᱠᱚᱠᱚ ᱦᱤᱲᱤᱧ ᱞᱮ ᱨᱮᱦᱚᱸ, ᱤᱧ ᱫᱚ ᱟᱢ ᱵᱟᱹᱧ ᱦᱤᱲᱤᱧ ᱢᱮᱭᱟ᱾ ᱤᱥᱥᱚᱨ ᱵᱟᱵᱟ ᱟᱵᱚᱭ ᱫᱤᱥᱟᱹ ᱚᱪᱚᱭᱮᱫ ᱵᱚᱱ ᱠᱟᱱᱟ, ᱟᱵᱚ ᱢᱤᱢᱤᱫ ᱠᱚᱣᱟᱜ ᱧᱩᱛᱩᱢ ᱫᱚ ᱤᱥᱥᱚᱨ ᱵᱟᱵᱟ ᱟᱭᱟᱜ ᱛᱤ ᱛᱟᱞᱠᱟ ᱨᱮᱭ ᱚᱞ ᱫᱚᱦᱚ ᱟᱠᱟᱫᱟ ᱟᱨ ᱠᱮᱴᱮᱡ ᱯᱟᱹᱪᱨᱤ ᱞᱮᱠᱟᱭ ᱜᱷᱮᱨᱟᱣ ᱮᱥᱮᱫ ᱟᱠᱟᱫ ᱵᱚᱱᱟ ᱟᱭᱟᱜ ᱨᱩᱠᱷᱤᱭᱟᱹ ᱨᱮᱭᱟᱜ ᱛᱤ ᱛᱮ᱾ ᱚᱱᱟ ᱤᱭᱟᱹᱛᱮ ᱟᱢ ᱫᱚ ᱤᱥᱥᱚᱨ ᱵᱟᱵᱟ ᱠᱷᱚᱡ ᱫᱚ ᱟᱞᱚᱢ ᱫᱟᱹᱲ ᱯᱷᱟᱨᱟᱠᱚᱜᱼᱟ᱾ ᱟᱨ ᱪᱮᱫᱟᱜ ᱮᱢ ᱫᱟᱹᱲ ᱯᱷᱟᱨᱟᱠᱚᱜᱼᱟ? ᱮᱱᱛᱮ ᱤᱥᱥᱚᱨ ᱵᱟᱵᱟ ᱵᱮᱜᱚᱨ ᱛᱮ ᱢᱚᱡᱽ ᱡᱤᱝᱜᱤ ᱫᱚ ᱵᱟᱢ ᱵᱮᱱᱟᱣ ᱫᱟᱲᱮᱭᱟᱜᱼᱟ᱾ ᱟᱢᱨᱮᱱ ᱥᱟᱹᱨᱤ ᱜᱩᱯᱤᱭᱤᱡ ᱵᱮᱜᱚᱨ ᱥᱩᱞᱩᱠ ᱱᱤᱨᱟᱹᱭ ᱛᱮ ᱟᱢ ᱫᱚ ᱵᱟᱢ ᱛᱟᱦᱮᱸ ᱫᱟᱲᱮᱭᱟᱜᱼᱟ᱾ ᱚᱱᱟᱛᱮ ᱟᱢ ᱫᱚ ᱢᱮᱱ ᱢᱮ, ᱯᱨᱚᱵᱷᱩ ᱜᱮ ᱤᱧ ᱨᱮᱱ ᱜᱩᱯᱤᱭᱤᱡ ᱫᱚ, ᱪᱮᱫ ᱛᱮᱦᱚᱸ ᱵᱟᱹᱧ ᱴᱚᱱᱴᱟᱜ ᱠᱟᱱᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾